ᱟᱨ ᱛᱤᱞᱠᱟᱹ ᱢᱩᱨᱢᱩ ᱚᱠᱚᱭ ᱠᱟᱱᱟᱭ? ᱯᱟᱹᱦᱤᱞᱟᱹ ᱦᱩᱞᱜᱟᱹᱨᱤᱭᱟᱹ ᱡᱳᱫᱷᱟ ᱛᱤᱞᱠᱟᱹ ᱢᱩᱨᱢᱩ ᱱᱮᱥᱚᱱ ᱯᱷᱟᱫᱟᱨ ᱪᱮᱫᱟᱜ ᱵᱟᱭ ᱦᱩᱭ ᱫᱟᱲᱮᱭᱟᱜᱼᱟ? ᱵᱷᱟᱨᱚᱛ ᱫᱤᱥᱚᱢ 15 ᱟᱜᱚᱥᱴ ᱥᱟᱹᱫᱷᱤᱱ ᱞᱮᱱ ᱛᱟᱦᱮᱱᱟ᱾ ᱚᱱᱟ 15 ᱟᱜᱚᱥᱴ ᱨᱮᱱᱟᱜ 3 ᱫᱤᱱ ᱯᱚᱨ, ᱚᱨᱛᱷᱟᱛ ᱵᱷᱟᱜᱚᱞᱯᱩᱨ ᱨᱮᱱ IAS ᱚᱯᱷᱤᱥᱟᱨᱟᱜ ᱜᱚᱲᱚ ᱛᱮ ᱵᱷᱟᱨᱚᱛ ᱫᱤᱥᱚᱢ ᱨᱤᱱᱤᱡ ᱦᱳᱢ ᱢᱤᱱᱤᱥᱴᱟᱨ ᱩᱱᱤᱭᱟᱜ ᱢᱩᱨᱛᱤ ᱯᱨᱚᱛᱤᱥᱴᱷᱟᱭ ᱯᱚᱨ ᱩᱱᱤ ᱞᱟᱹᱭ ᱞᱮᱫᱟᱭ, ᱵᱷᱟᱨᱚᱛ ᱫᱤᱥᱚᱢ ᱨᱮᱱ ᱮᱛᱚᱦᱚᱵ ᱦᱩᱞᱜᱟᱹᱨᱤᱭᱟᱹ ᱫᱚ ᱛᱤᱞᱠᱟᱹ ᱢᱩᱨᱢᱩ ᱠᱟᱱᱟᱭ᱾ ᱛᱤᱞᱚᱠᱯᱩᱨ ᱟᱛᱳ ᱢᱟᱭᱟᱢ ᱵᱚᱦᱮᱞ ᱞᱮᱱᱟ᱾ ᱛᱤᱞᱠᱟᱹ ᱢᱩᱨᱢᱩ ᱟᱭᱳ ᱡᱚᱠᱷᱚᱱᱮ ᱨᱩᱣᱟᱹᱜ ᱠᱟᱱ ᱛᱟᱦᱮᱱᱟ, ᱟᱛᱳ ᱜᱷᱮᱨᱟᱣ ᱮᱥᱮᱫ ᱛᱟᱦᱮᱸ ᱠᱟᱱᱟ᱾ ᱛᱤᱞᱠᱟᱹ ᱢᱩᱨᱢᱩ ᱵᱚᱞᱚ ᱢᱟᱱᱮ ᱠᱚ ᱜᱚᱡᱮᱭᱟ᱾ ᱛᱤᱞᱠᱟᱹ ᱵᱟᱭ ᱵᱚᱞᱚ ᱟᱠᱟᱱᱟ᱾ ᱚᱱᱛᱚᱨ ᱵᱷᱤᱛᱨᱤ ᱨᱮ ᱛᱤᱞᱠᱟᱹ ᱢᱩᱨᱢᱩᱣᱟᱜ ᱥᱮᱸᱜᱮᱞ ᱫᱚ ᱡᱩᱞᱩᱜ ᱠᱟᱱ ᱛᱟᱦᱮᱱᱟ᱾ ᱟᱨ ᱥᱮᱸᱜᱮᱞ ᱴᱩᱴᱤ ᱛᱤᱞᱠᱟᱹ ᱢᱩᱨᱢᱩ ᱥᱮᱫ ᱦᱟᱵᱟᱜ ᱟᱠᱟᱱᱟ᱾ ᱩᱱᱤ ᱠᱚᱲᱟ ᱢᱮᱫ ᱫᱚ ᱟᱨᱟᱜᱚᱜ ᱵᱟᱝᱠᱷᱟᱱ ᱫᱚ ᱚᱠᱚᱭᱟᱜ ᱟᱨᱟᱜᱚᱜᱼᱟ? ᱩᱱᱤ ᱟᱭᱳ ᱟᱨ ᱵᱟᱵᱟ ᱫᱚ ᱚᱛ ᱡᱟᱯᱟᱜ ᱠᱟᱛᱮ ᱜᱚᱴ ᱟᱹᱠᱤᱱ ᱠᱟᱱᱟᱭ, ᱩᱱᱤ ᱫᱚ ᱫᱷᱟᱹᱨᱛᱤ ᱥᱚᱢᱟᱱᱤᱡ ᱠᱟᱱᱟᱭ᱾ ᱫᱷᱟᱹᱨᱛᱤ ᱡᱟᱯᱟᱜ ᱠᱟᱛᱮ ᱡᱮ ᱚᱛ ᱡᱟᱯᱟᱜ ᱠᱟᱛᱮ ᱜᱚᱰᱚᱜ ᱠᱟᱱᱟᱭ, ᱢᱟᱱᱮ ᱩᱱᱤ ᱡᱟᱦᱟᱸᱭ ᱜᱚᱰᱟᱭ ᱠᱟᱱᱟ, ᱩᱱᱤ ᱫᱚᱭ ᱫᱷᱟᱹᱨᱛᱤ ᱥᱚᱢᱟᱱᱤᱡ ᱠᱟᱱᱟ᱾ ᱤᱧ ᱛᱮᱭᱟᱨ ᱠᱤᱫᱤᱧ ᱚᱛ ᱦᱟᱥᱟ, ᱤᱧ ᱵᱟᱵᱟ ᱪᱟᱠᱞᱤ ᱡᱷᱚᱲᱟ ᱢᱟᱜ ᱠᱟᱛᱮ ᱵᱤᱨ ᱫᱷᱟᱨᱮ ᱨᱮᱱᱟᱜ ᱦᱟᱥᱟ ᱵᱟᱹᱫ ᱮ ᱵᱮᱱᱟᱣ ᱠᱮᱫᱟ᱾ ᱟᱞᱮ ᱨᱮᱱ ᱰᱟᱝᱨᱤ ᱛᱮ ᱟᱞᱮ ᱚᱱᱟᱞᱮ ᱪᱟᱥᱵᱟᱥ ᱠᱮᱫᱟ᱾ ᱟᱨ ᱨᱮᱵᱷᱤᱱᱤᱭᱩ ᱚᱯᱷᱤᱥᱟᱨ, ᱠᱟᱞᱮᱠᱴᱚᱨ ᱠᱞᱤᱵᱞᱮᱱᱰ ᱥᱟᱦᱮᱵ ᱫᱚ ᱦᱮᱡ ᱠᱟᱛᱮ ᱞᱟᱹᱭᱫᱟ, ᱚᱱᱟ ᱨᱮᱱᱟᱜ ᱫᱚ ᱠᱷᱟᱡᱽᱱᱟ ᱞᱟᱜᱟᱣ ᱟᱢᱟ, ᱪᱮᱫᱟᱜ ᱥᱮ ᱵᱟᱝᱢᱟ ᱱᱚᱰᱮ ᱫᱚ ᱞᱮᱱᱰ ᱞᱚ ᱢᱮᱱᱟᱜᱼᱟ᱾ ᱟᱨ ᱩᱱ ᱚᱠᱛᱚ ᱨᱮᱱ ᱴᱨᱮᱱᱰ, ᱥᱤᱠᱠᱷᱤᱛᱚ, ᱵᱩᱫᱽᱫᱷᱤᱫᱤᱯᱛᱚ ᱢᱤᱫᱴᱟᱝ ᱚᱯᱷᱤᱥᱟᱨ 30 ᱵᱚᱪᱷᱚᱨ ᱨᱮᱱ ᱛᱚᱞ ᱠᱟᱫᱮᱭᱟ, ᱵᱟᱝᱢᱟ ᱟᱹᱰᱤ ᱨᱟᱹᱜᱤ ᱠᱚᱲᱟ ᱠᱟᱱᱟᱭ, ᱚᱱᱟ ᱠᱷᱟᱹᱛᱤᱨ ᱛᱤᱞᱠᱟᱹ ᱢᱩᱨᱢᱩ ᱡᱚᱵᱫᱚ ᱞᱟᱹᱜᱤᱫ ᱠᱚ ᱠᱳᱞ ᱞᱮᱫᱮᱭᱟ᱾ ᱛᱤᱞᱠᱟᱹᱭ ᱞᱟᱹᱭ ᱞᱮᱫᱟ ᱢᱤᱫᱴᱟᱝ ᱟᱫᱚᱨᱥᱚ, ᱚᱨᱛᱷᱟᱛ ᱥᱟᱢᱢᱚᱵᱟᱫᱤ ᱫᱤᱥᱚᱢ ᱢᱤᱫᱴᱟᱝ ᱯᱨᱚᱛᱤᱥᱴᱷᱟᱭ ᱞᱟᱜᱟᱜᱼᱟ, ᱱᱮᱥᱚᱱ ᱯᱨᱚᱛᱤᱥᱴᱷᱟᱭ ᱞᱟᱜᱟᱜᱼᱟ᱾ ᱡᱟᱦᱟᱸ ᱱᱟᱜᱟᱢ ᱛᱮᱦᱮᱧ ᱫᱟᱯᱟᱞᱚᱜ ᱨᱮᱱᱟᱜ ᱠᱚ ᱪᱮᱥᱴᱟᱭᱮᱫᱟ, ᱟᱫ ᱠᱟᱜ ᱨᱮᱱᱟᱜ ᱠᱚ ᱪᱮᱥᱴᱟᱭᱮᱫᱟ, ᱚᱱᱟ ᱱᱟᱜᱟᱢ ᱫᱚ ᱟᱵᱚ ᱵᱟᱵᱚ ᱫᱟᱯᱟᱞ ᱦᱚᱪᱚᱣᱟᱜᱼᱟ᱾ ᱚᱱᱟ ᱠᱷᱟᱹᱛᱤᱨ ᱜᱮ ᱱᱚᱣᱟ 11 ᱯᱷᱮᱵᱽᱨᱩᱣᱟᱨᱤ ᱢᱟᱱᱟᱣ ᱵᱟᱛᱟᱣ, ᱪᱮᱫ ᱵᱚ ᱢᱟᱱᱟᱣᱟ, ᱪᱮᱫᱟᱜ ᱵᱚ ᱢᱟᱱᱟᱣᱟ, ᱚᱱᱟ ᱛᱮᱜᱮ ᱱᱚᱣᱟ ᱜᱩᱨᱩᱛᱛᱚ ᱠᱟᱱᱟ ᱱᱚᱣᱟ ᱛᱮᱦᱮᱧᱟᱜ ᱫᱤᱱ ᱫᱚ᱾ ᱥᱚᱢᱟᱡᱽ ᱫᱚ ᱢᱤᱫᱴᱟᱝ ᱜᱮ ᱦᱩᱭᱩᱜᱼᱟ, ᱡᱟᱦᱟᱸ ᱥᱚᱢᱟᱡᱽ ᱨᱮ ᱥᱟᱱᱟᱢ ᱥᱚᱢᱟᱱ ᱠᱚ ᱛᱟᱦᱮᱱᱟ᱾ ᱛᱟᱦᱞᱮ ᱯᱮ ᱵᱩᱡᱽ ᱫᱟᱲᱮᱭᱟᱜ ᱠᱟᱱ ᱜᱮᱭᱟ, ᱱᱩᱱ ᱢᱟᱨᱟᱝ ᱢᱤᱫᱴᱟᱝ ᱥᱤᱥᱴᱮᱢ ᱡᱩᱜᱮᱨ ᱯᱚᱨ ᱡᱩᱜᱽ ᱢᱤᱫᱴᱟᱝ ᱥᱟᱱᱛᱟᱲ ᱟᱹᱛᱩ ᱨᱮ ᱪᱟᱞᱟᱣ ᱦᱤᱡᱩᱜ ᱠᱟᱱ ᱛᱟᱦᱮᱱᱟ᱾ ᱡᱟᱦᱟᱸᱭ ᱤᱝᱨᱮᱡᱽ ᱠᱚ ᱞᱟᱹᱭ ᱠᱮᱫ ᱫᱚᱧ ᱜᱚᱴᱟ ᱫᱩᱱᱤᱭᱟᱹ ᱠᱚ ᱥᱟᱥᱚᱱ ᱠᱟᱱ ᱞᱟᱹᱜᱤᱫ ᱠᱚ ᱤᱥᱚᱨ ᱠᱚ ᱛᱮᱭᱟᱨ ᱠᱮᱫᱟ, ᱨᱩᱞᱥ ᱵᱟᱝ ᱛᱟᱦᱮᱸ ᱠᱟᱱᱟ ᱫᱷᱟᱹᱨᱛᱤ ᱨᱮ᱾ ᱫᱷᱟᱹᱨᱛᱤ ᱨᱮ, ᱜᱚᱴᱟ ᱫᱷᱟᱹᱨᱛᱤ ᱨᱮ ᱠᱳᱱᱳ ᱨᱩᱞᱥ ᱵᱟᱝ ᱛᱟᱦᱮᱸ ᱠᱟᱱᱟ, ᱥᱚᱝᱵᱤᱫᱷᱟᱱ ᱠᱚ ᱵᱟᱝ ᱛᱟᱦᱮᱸ ᱠᱟᱱᱟ᱾ ᱱᱚᱣᱟ ᱨᱮᱱ ᱥᱨᱤᱥᱴᱤᱠᱚᱨᱛᱟ ᱫᱚ, ᱱᱚᱣᱟ ᱨᱮᱱ ᱮᱛᱚᱦᱚᱵᱤᱭᱟᱹ ᱠᱚᱫᱚ ᱤᱝᱨᱮᱡᱽ ᱠᱟᱱᱟ ᱠᱚ᱾ ᱵᱟᱠᱚ ᱞᱟᱹᱭᱟ ᱵᱨᱤᱴᱤᱥ ᱯᱚᱞᱤᱥᱤ, ᱵᱨᱤᱴᱤᱥ ᱞᱚ? ᱱᱚᱰᱮ ᱦᱮᱡ ᱠᱟᱛᱮ ᱦᱚᱸ ᱟᱹᱰᱤ ᱠᱤᱪᱷᱩ ᱠᱚ ᱚᱞ ᱠᱮᱫᱟ᱾ ᱤᱧ ᱛᱮᱭᱟᱨ ᱠᱤᱫᱤᱧ ᱚᱛ ᱦᱟᱥᱟ, ᱤᱧ ᱵᱟᱵᱟ ᱪᱟᱠᱞᱤ ᱡᱷᱚᱲᱟ ᱢᱟᱜ ᱠᱟᱛᱮ ᱵᱤᱨ ᱫᱷᱟᱨᱮ ᱨᱮᱱᱟᱜ ᱦᱟᱥᱟ ᱵᱟᱹᱫ ᱮ ᱵᱮᱱᱟᱣ ᱠᱮᱫᱟ᱾ ᱟᱞᱮ ᱨᱮᱱ ᱰᱟᱝᱨᱤ ᱛᱮ ᱟᱞᱮ ᱚᱱᱟᱞᱮ ᱪᱟᱥᱵᱟᱥ ᱠᱮᱫᱟ᱾ ᱟᱨ ᱨᱮᱵᱷᱤᱱᱤᱭᱩ ᱚᱯᱷᱤᱥᱟᱨ, ᱠᱟᱞᱮᱠᱴᱚᱨ, ᱠᱞᱤᱵᱞᱮᱱᱰ ᱥᱟᱦᱮᱵᱽ ᱫᱚ ᱦᱮᱡ ᱠᱟᱛᱮ ᱞᱟᱹᱭᱫᱟ, ᱚᱱᱟ ᱨᱮᱱᱟᱜ ᱫᱚ ᱠᱷᱟᱡᱽᱱᱟ ᱞᱟᱜᱟᱣ ᱟᱢᱟ, ᱪᱮᱫᱟᱜ ᱥᱮ ᱵᱟᱝᱢᱟ ᱱᱚᱰᱮ ᱫᱚ ᱞᱮᱱᱰ ᱞᱚ ᱢᱮᱱᱟᱜᱼᱟ᱾ BLR office ᱠᱚ ᱛᱮᱭᱟᱨ ᱠᱮᱫᱟ᱾ ᱱᱚᱜᱼᱚᱭ ᱡᱮ ᱛᱮᱦᱮᱧ BLR office ᱵᱚᱱ ᱛᱮᱭᱟᱨ ᱟᱠᱟᱫᱟ, ᱱᱚᱣᱟ BLR office ᱫᱚ ᱩᱱᱠᱩᱣᱟᱜ ᱯᱨᱚᱰᱟᱠᱴ ᱠᱟᱱᱟ᱾ ᱟᱢᱮᱢ ᱛᱮᱭᱟᱨ ᱠᱮᱫᱟ, ᱞᱚᱭ ᱵᱟᱹᱭᱥᱟᱹᱣ ᱠᱮᱫᱟ, ᱟᱢ ᱦᱚᱸ ᱛᱟᱥᱟᱢ ᱵᱮᱱᱟᱣ ᱠᱮᱫᱟ, ᱟᱫᱚᱭ ᱢᱮᱛᱟᱢᱟ ᱥᱟᱨᱴᱤᱯᱷᱤᱠᱮᱴ ᱤᱧ ᱴᱷᱮᱱ ᱠᱷᱚᱱᱟᱜ ᱦᱟᱛᱟᱣ ᱦᱩᱭᱩᱜ ᱛᱟᱢᱟ ᱵᱷᱟᱹᱭ᱾ ᱛᱚᱵᱮ ᱱᱚᱣᱟ ᱞᱟᱹᱲᱦᱟᱹᱭ ᱠᱚᱨᱮᱱᱟᱜ ᱚᱨᱡᱚ ᱟᱹᱰᱤ ᱜᱟᱱ ᱵᱚᱱ ᱧᱟᱢ ᱟᱠᱟᱫᱟ᱾ ᱛᱚ ᱪᱤᱱᱛᱟᱹᱭ ᱯᱮ, ᱢᱤᱫᱴᱟᱝ ᱱᱤᱛ ᱚᱠᱛᱚ ᱨᱮ ᱢᱤᱫᱴᱟᱝ IAS officer ᱛᱤᱱ ᱢᱟᱨᱟᱝ ᱠᱟᱱᱟᱭ, ᱢᱮᱡᱤᱥᱴᱨᱮᱴ ᱛᱤᱱ ᱢᱟᱨᱟᱝ ᱠᱟᱱᱟᱭ, ᱟᱨ ᱛᱤᱞᱠᱟᱹ ᱢᱩᱨᱢᱩ ᱪᱮᱫ ᱞᱮᱠᱟᱱᱤᱡ ᱠᱟᱱᱟᱭ᱾ ᱛᱤᱞᱠᱟᱹ ᱢᱩᱨᱢᱩ ᱢᱤᱫᱴᱟᱝ IAS officer, ᱩᱱ ᱚᱠᱛᱚ ᱨᱮᱱ ᱴᱨᱮᱱᱰ, ᱥᱤᱠᱠᱷᱤᱛᱚ, ᱵᱩᱫᱽᱫᱷᱤᱫᱤᱯᱛᱚ ᱢᱤᱫᱴᱟᱝ ᱚᱯᱷᱤᱥᱟᱨ, 30 ᱵᱚᱪᱷᱚᱨ ᱨᱮᱱ ᱛᱚᱞ ᱠᱟᱫᱮᱭᱟ, ᱵᱟᱝᱢᱟ ᱟᱹᱰᱤ ᱨᱟᱹᱜᱤ ᱠᱚᱲᱟ ᱠᱟᱱᱟᱭ, ᱚᱱᱟ ᱠᱷᱟᱹᱛᱤᱨ ᱛᱤᱞᱠᱟᱹ ᱢᱩᱨᱢᱩ ᱡᱚᱵᱫᱚ ᱞᱟᱹᱜᱤᱫ ᱠᱚ ᱠᱳᱞ ᱞᱮᱫᱮᱭᱟ ᱵᱷᱟᱜᱚᱞᱯᱩᱨ ᱨᱮ᱾ ᱟᱨ ᱛᱤᱞᱠᱟᱹ ᱢᱩᱨᱢᱩ ᱚᱠᱚᱭ ᱠᱟᱱᱟᱭ? ᱛᱤᱞᱠᱟᱹ ᱢᱩᱨᱢᱩᱣᱟᱜ ᱯᱚᱨᱤᱪᱚᱭ ᱱᱟᱜᱟᱢᱤᱭᱟᱹ ᱠᱚᱠᱚ ᱚᱞ ᱮᱫᱟ ᱡᱮ ᱩᱱᱤ ᱫᱚ ᱟᱨᱟᱜ ᱢᱮᱫ ᱠᱚᱲᱟᱭ ᱛᱟᱦᱮᱸ ᱠᱟᱱᱟ᱾ ᱢᱟᱱᱮ ᱥᱟᱨᱟᱫᱤᱱ ᱩᱱᱤᱭᱟᱜ ᱢᱮᱫ ᱫᱚ ᱟᱨᱟᱜ ᱜᱮ ᱧᱮᱞᱚᱜ ᱛᱟᱦᱮᱱᱟ᱾ ᱮᱭ ᱵᱚᱭᱦᱟ, ᱢᱮᱫ ᱠᱤ ᱟᱨᱟᱜ ᱦᱩᱭ ᱫᱟᱲᱮᱭᱟᱜᱼᱟ? ᱟᱨᱟᱜ ᱫᱚ ᱵᱟᱝ, ᱩᱱᱤ ᱫᱚ ᱨᱟᱹᱜᱤ ᱠᱚᱲᱟᱭ ᱛᱟᱦᱮᱸ ᱠᱟᱱᱟ᱾ ᱴᱷᱤᱠ ᱚᱜᱟᱥᱴᱟᱥ ᱠᱞᱤᱵᱞᱮᱱᱰᱟᱜ ᱡᱟᱦᱟᱸ ᱛᱤᱱᱟᱹᱜ ᱵᱚᱭᱚᱥ, ᱴᱷᱤᱠ ᱩᱱᱟᱹᱜ ᱜᱮ ᱵᱟᱵᱟ ᱛᱤᱞᱠᱟᱹ ᱢᱩᱨᱢᱩᱣᱟᱜ ᱦᱚᱸ ᱵᱚᱭᱚᱥ᱾ ᱡᱩᱡᱩᱫᱷᱟᱱ ᱵᱟᱨᱭᱟ ᱦᱚᱲ, ᱢᱤᱫᱴᱟᱝ ᱫᱚ ᱜᱚᱴᱟ ᱫᱷᱟᱹᱨᱛᱤ ᱠᱚ ᱡᱚᱭᱮᱫᱟ, ᱜᱚᱴᱟ ᱫᱷᱟᱹᱨᱛᱤ ᱠᱚ ᱫᱚᱠᱷᱚᱞ ᱮᱫᱟ, ᱨᱮᱞ ᱞᱟᱭᱤᱱ ᱠᱚ ᱯᱚᱛᱟᱣ ᱮᱫᱟ, ᱫᱷᱤᱨᱤ ᱠᱚ ᱛᱟᱲᱟᱣ ᱮᱫᱟ, ᱠᱚᱭᱞᱟ ᱠᱚ ᱛᱟᱲᱟᱣ ᱮᱫᱟ, ᱟᱨ ᱞᱚᱱᱰᱚᱱ ᱡᱟᱦᱟᱡᱽ ᱛᱮᱠᱚ ᱠᱳᱞ ᱮᱫᱟ᱾ ᱟᱨ ᱱᱩᱭ ᱞᱟᱹᱭ ᱮᱫᱟ, ᱱᱚᱣᱟ ᱥᱟᱢᱢᱚᱵᱟᱫᱤ ᱫᱤᱥᱚᱢ ᱨᱮᱱᱟᱜ ᱡᱟᱦᱟᱸ ᱨᱩᱞᱥ ᱠᱟᱱᱟ, ᱥᱟᱱᱛᱟᱲ, ᱢᱟᱱᱮ ᱢᱟᱱᱣᱟ ᱠᱚ ᱛᱟᱞᱟᱨᱮ ᱡᱟᱦᱟᱸ ᱥᱚᱢᱟᱱᱚᱛᱟ ᱫᱚ ᱛᱟᱦᱮᱸ ᱫᱚᱨᱠᱟᱨ ᱠᱟᱱᱟ, ᱚᱱᱟ ᱥᱚᱢᱟᱱᱚᱛᱟ ᱨᱮᱱᱟᱜ ᱞᱟᱹᱲᱦᱟᱹᱭ ᱨᱮ ᱟᱞᱮ ᱢᱮᱱᱟᱜ ᱞᱮᱭᱟ᱾ ᱚᱠᱟ ᱞᱮᱠᱟ ᱦᱩᱭ ᱞᱮᱱᱟ ᱚᱱᱟ ᱞᱟᱹᱲᱦᱟᱹᱭ ᱯᱮ ᱵᱩᱡᱽ ᱫᱟᱲᱮᱭᱟᱜ ᱠᱟᱱᱟ? ᱩᱱ ᱚᱠᱛᱚ ᱨᱮ ᱛᱤᱞᱠᱟᱹ ᱢᱩᱨᱢᱩ ᱡᱩᱣᱟᱹᱱ ᱠᱚᱲᱟ ᱠᱚ ᱟᱛᱮ ᱢᱤᱫᱴᱟᱝ ᱵᱟᱦᱤᱱᱤ ᱥᱮ ᱨᱮᱡᱤᱢᱮᱱᱴ ᱞᱮᱠᱟ ᱜᱮ ᱛᱮᱭᱟᱨ ᱞᱮᱫᱟ᱾ ᱛᱤᱱᱟᱹᱜ ᱠᱚ ᱛᱟᱦᱮᱸ ᱠᱟᱱᱟ? 200᱾ ᱩᱱᱠᱩ ᱡᱟᱦᱟᱸ 200 ᱠᱚᱲᱟ ᱠᱚ ᱛᱟᱦᱮᱸ ᱠᱟᱱᱟ, ᱩᱱᱠᱩ 200 ᱠᱚᱲᱟ ᱛᱮᱜᱮ ᱨᱮᱵᱷᱤᱱᱤᱭᱩ ᱠᱟᱞᱮᱠᱴᱚᱨ, ᱚᱨᱛᱷᱟᱛ ᱩᱱᱤ ᱠᱟᱞᱮᱠᱴᱚᱨ ᱨᱮᱱ ᱡᱟᱦᱟᱸᱭ ᱦᱚᱲ ᱠᱚ, ᱢᱚᱦᱟᱡᱚᱱ ᱛᱷᱮᱠᱮ ᱥᱩᱨᱩ ᱠᱚᱨᱮ ᱟᱨᱚ ᱡᱟᱦᱟᱸᱭ ᱠᱚ ᱛᱟᱦᱮᱸ ᱠᱟᱱᱟ, ᱠᱷᱟᱡᱽᱱᱟ ᱟᱹᱫᱟᱹᱭ ᱡᱟᱦᱟᱸᱭ ᱠᱚ ᱦᱮᱡ ᱞᱮᱱ ᱛᱟᱦᱮᱸᱱᱟ ᱥᱮ, 1782 ᱯᱚᱨ ᱫᱚ ᱩᱱᱠᱩ ᱠᱳᱱᱳ ᱠᱷᱟᱡᱽᱱᱟ ᱵᱟᱠᱚ ᱟᱹᱫᱟᱹᱭ ᱫᱟᱲᱮᱭᱟᱜ ᱛᱟᱦᱮᱸᱱᱟ᱾ ᱡᱚᱛᱚ ᱠᱚ ᱢᱟᱜ ᱜᱚᱡ ᱞᱮᱫ ᱠᱚ ᱛᱟᱦᱮᱸᱱᱟ᱾ ᱩᱱ ᱫᱚ ᱮᱦᱚᱵ ᱠᱟᱱᱟ ᱦᱩᱞ᱾ 12 ᱵᱚᱪᱷᱚᱨ ᱵᱚᱭᱚᱥ ᱠᱷᱚᱱᱟᱜ ᱦᱚᱲ ᱛᱮᱭᱟᱨ ᱮ ᱮᱦᱚᱵ ᱞᱮᱫᱟ ᱛᱤᱞᱠᱟᱹ ᱢᱩᱨᱢᱩ᱾ ᱩᱱ ᱫᱚ ᱛᱚᱨᱚ ᱛᱟᱡᱟ, 19 ᱵᱚᱪᱷᱚᱨ ᱵᱚᱭᱚᱥ ᱨᱮ ᱵᱟᱯᱞᱟ ᱞᱮᱱᱟᱭ᱾ ᱟᱨ ᱚᱱᱮ ᱩᱱᱤ ᱡᱟᱦᱟᱸ 1782 ᱠᱟᱱᱟ, ᱤᱱᱟᱹ ᱯᱚᱨ ᱡᱩᱡᱩᱛᱷᱟᱱ ᱞᱟᱹᱲᱦᱟᱹᱭ ᱛᱟᱦᱮᱸ ᱠᱟᱱᱟ᱾ ᱢᱤᱫ ᱫᱷᱟᱨᱮ ᱵᱚᱱᱫᱩᱠ ᱠᱟᱢᱟᱱ ᱟᱨ ᱢᱤᱫ ᱫᱷᱟᱨᱮ ᱜᱮᱸᱰᱩᱣᱟᱹᱨᱤ᱾ ᱥᱟᱹᱜᱟᱹᱭ ᱨᱮ ᱤᱧᱤᱡ ᱫᱚ ᱛᱮᱧᱟᱝ ᱮ ᱦᱩᱭᱩᱜᱼᱟ, ᱜᱳᱵᱤᱱᱫᱚ ᱵᱟᱹᱵᱩ᱾ ᱞᱟᱹᱭ ᱠᱮᱫ ᱞᱮᱠᱟ ᱩᱱᱤ ᱫᱚ ᱡᱷᱚᱛᱚ ᱜᱮ ᱫᱟᱲᱮᱭᱟᱜ ᱛᱟᱦᱮᱱᱟᱭ᱾ ᱟᱵᱚ ᱢᱤᱫᱴᱟᱝ ᱥᱟᱱᱛᱟᱲ ᱟᱛᱳ ᱨᱮ ᱢᱤᱫᱴᱟᱝ ᱠᱚᱲᱟ ᱡᱮᱢᱚᱱ ᱠᱟᱨᱟᱢ ᱫᱚᱱᱮ ᱫᱟᱲᱮᱭᱟᱜᱼᱟ, ᱩᱱᱤ ᱡᱮᱢᱚᱱ ᱢᱤᱫᱴᱟᱝ ᱥᱤᱭᱳᱜ ᱮ ᱫᱟᱲᱮᱭᱟᱜᱼᱟ, ᱩᱱᱤ ᱦᱟᱥᱟ ᱢᱟᱜ ᱮ ᱫᱟᱲᱮᱭᱟᱜᱼᱟ, ᱫᱟᱹᱲ ᱫᱚᱱᱮ ᱫᱟᱲᱮᱭᱟᱜᱼᱟ, ᱡᱷᱚᱛᱚᱭ ᱫᱟᱲᱮᱭᱟᱜᱼᱟ᱾ ᱚᱱᱠᱟᱜᱮ ᱟᱵᱚᱨᱮᱱ ᱠᱩᱲᱤ ᱜᱤᱫᱽᱨᱟᱹ ᱠᱚᱦᱚᱸ ᱡᱮᱢᱚᱱ ᱟᱲᱟᱜ ᱥᱤᱫ ᱜᱟᱱ ᱫᱟᱲᱮᱭᱟᱜᱼᱟ, ᱚᱱᱠᱟ ᱥᱟᱦᱟᱱ ᱦᱚᱸᱭ ᱫᱤᱯᱤᱞ ᱟᱹᱜᱩ ᱫᱟᱲᱮᱭᱟᱜᱼᱟ, ᱚᱲᱟᱜ ᱨᱮ ᱜᱮᱡ ᱜᱩᱨᱤᱡ ᱦᱚᱸᱭ ᱫᱟᱲᱮ ᱫᱟᱲᱮᱭᱟᱜᱼᱟ, ᱦᱟᱥᱟ ᱦᱚᱸᱭ ᱫᱤᱯᱤᱞ ᱟᱹᱜᱩ ᱫᱟᱲᱮᱭᱟᱜᱼᱟ, ᱦᱩᱲᱩ ᱦᱚᱸᱭ ᱜᱮᱫ ᱫᱟᱲᱮᱭᱟᱜᱼᱟ, ᱛᱚᱞᱟ ᱦᱚᱸᱭ ᱛᱩᱫ ᱫᱟᱲᱮᱭᱟᱜᱼᱟ, ᱨᱚᱦᱚᱭ ᱫᱟᱲᱮᱭᱟᱜᱼᱟᱭ᱾ ᱱᱩᱱᱟᱹᱜ ᱢᱤᱫᱴᱟᱝ ᱥᱚᱱᱤᱨᱵᱷᱚᱨ ᱟᱵᱚ ᱡᱟᱹᱛ ᱠᱟᱱᱟ ᱵᱚᱱ᱾ ᱩᱱᱠᱩ ᱥᱚᱱᱤᱨᱵᱷᱚᱨ ᱡᱟᱹᱛ ᱛᱤᱞᱠᱟᱹ ᱢᱩᱨᱢᱩ ᱥᱚᱯᱚᱛ ᱠᱟᱛᱮ 200 ᱡᱚᱱ ᱠᱚᱲᱟᱭ ᱛᱮᱭᱟᱨ ᱞᱮᱫ ᱠᱚ ᱛᱟᱦᱮᱱᱟ᱾ ᱡᱟᱦᱟᱸ ᱨᱮ ᱵᱚᱱᱫᱩᱠ ᱠᱟᱢᱟᱱ ᱜᱚᱞᱟ ᱵᱟᱨᱩᱫ, ᱯᱟᱞᱮ ᱡᱤᱣᱤ ᱫᱚ ᱟᱢᱟᱜ ᱦᱚᱸ ᱱᱟᱥᱟᱣ ᱫᱟᱲᱮᱭᱟᱜ ᱜᱮᱭᱟ᱾ 388 ᱡᱚᱱ᱾ ᱞᱟᱥᱴ ᱡᱟᱦᱟᱸ ᱞᱟᱹᱲᱦᱟᱹᱭ ᱛᱟᱦᱮᱸ ᱠᱟᱱᱟ ᱢᱩᱨᱜᱟᱹ ᱵᱩᱨᱩ ᱨᱮ, ᱵᱨᱤᱴᱤᱥ ᱥᱮᱱᱟ ᱚᱱᱟ ᱢᱩᱨᱜᱟᱹ ᱵᱩᱨᱩ ᱯᱩᱨᱟᱹᱴᱟᱜ ᱠᱚ ᱜᱷᱮᱨᱟᱣ ᱮᱥᱮᱫ ᱞᱮᱫᱟ᱾ ᱚᱱᱟ ᱞᱟᱹᱲᱦᱟᱹᱭ ᱨᱮ ᱯᱤᱪᱷᱞᱟᱹᱜ ᱨᱮᱱᱟᱜ ᱠᱳᱱᱳ ᱠᱟᱛᱷᱟ ᱵᱟᱝ ᱛᱟᱦᱮᱸ ᱠᱟᱱᱟ᱾ ᱪᱮᱫᱟᱜ ᱥᱮ ᱚᱱᱟ ᱫᱚ ᱡᱟᱹᱛᱤ ᱥᱚᱛᱛᱟᱨ ᱞᱚᱲᱟᱭ ᱠᱟᱱᱟ᱾ ᱥᱤᱥᱴᱮᱢ ᱨᱮᱱᱟᱜ ᱞᱟᱲᱟᱭ ᱠᱟᱱᱟ᱾ ᱤᱝᱨᱮᱡᱽ ᱠᱚ ᱡᱟᱦᱟᱸ ᱥᱤᱥᱴᱮᱢ ᱠᱚ ᱟᱹᱜᱩᱭᱮᱫᱟ, ᱚᱱᱟ ᱫᱚ ᱠᱷᱟᱹᱞᱤ ᱵᱷᱟᱨᱚᱛ ᱫᱤᱥᱚᱢ ᱥᱩᱢᱩᱝ ᱫᱚ ᱵᱟᱝ, ᱟᱢᱮᱨᱤᱠᱟ ᱞᱮᱠᱟᱱ ᱫᱤᱥᱚᱢ ᱨᱮᱦᱚᱸ ᱚᱱᱟ ᱫᱚ ᱵᱤᱨᱳᱫᱷ ᱫᱚᱨᱠᱟᱨ ᱠᱟᱱᱟ ᱟᱨᱠᱤ᱾ ᱚᱨᱛᱷᱟᱛ ᱟᱢᱮᱨᱤᱠᱟ ᱦᱚᱸ ᱛᱚ ᱵᱨᱤᱴᱤᱥ ᱠᱚ ᱥᱟᱥᱚᱱ ᱞᱮᱫᱟ, ᱛᱟᱨᱟ ᱥᱟᱢᱨᱟᱡᱽᱡᱚ ᱢᱚᱫᱽᱫᱷᱮ ᱨᱮ ᱟᱢᱮᱨᱤᱠᱟ ᱦᱚᱸ ᱛᱟᱦᱮᱸ ᱠᱟᱱᱟ᱾ ᱛᱤᱞᱠᱟᱹ ᱢᱩᱨᱢᱩᱭ ᱞᱟᱹᱭ ᱮᱫᱟ, ᱠᱷᱟᱹᱞᱤ ᱵᱷᱟᱨᱚᱛ ᱫᱤᱥᱚᱢ ᱫᱚ ᱪᱮᱫᱟᱜ, ᱜᱚᱴᱟ ᱫᱩᱱᱤᱭᱟᱹ ᱨᱮᱜᱮ ᱤᱝᱨᱮᱡᱟᱜ ᱡᱟᱦᱟᱸ ᱥᱟᱥᱚᱱ ᱠᱟᱱᱟ, ᱡᱟᱦᱟᱸ ᱥᱤᱥᱴᱮᱢ ᱠᱟᱱᱟ, ᱱᱚᱣᱟ ᱫᱚ ᱵᱟᱭ ᱪᱟᱞᱟᱜᱼᱟ᱾ ᱛᱟᱦᱞᱮ ᱚᱱᱟ ᱨᱮᱱᱟᱜ ᱞᱟᱹᱲᱦᱟᱹᱭ ᱢᱟ ᱟᱹᱰᱤ ᱠᱮᱴᱮᱡ ᱦᱩᱭᱩᱜᱼᱟ᱾ ᱠᱟᱨᱚᱱ ᱱᱚᱰᱮ ᱤᱝᱨᱮᱡᱽ ᱠᱚ ᱦᱟᱨᱟᱣ ᱢᱟᱱᱮ ᱜᱚᱴᱟ ᱫᱩᱱᱤᱭᱟᱹ ᱨᱮ ᱚᱱᱟ ᱵᱟᱨᱛᱟ ᱪᱟᱞᱟᱣ ᱞᱮᱱᱠᱷᱟᱱ ᱤᱝᱨᱮᱡᱽ ᱠᱚ ᱚᱱᱟ ᱫᱤᱥᱚᱢ ᱨᱮᱦᱚᱸ ᱛᱤᱞᱠᱟᱹ ᱢᱩᱨᱢᱩᱣᱟᱜ ᱟᱫᱚᱨᱥᱚ ᱛᱮ ᱚᱱᱩᱯᱨᱟᱱᱤᱛᱚ ᱠᱟᱛᱮ ᱚᱱᱟ ᱫᱤᱥᱚᱢ ᱨᱮᱦᱚᱸ ᱞᱟᱹᱲᱦᱟᱹᱭ ᱦᱩᱭᱩᱜᱼᱟ᱾ ᱚᱱᱟ ᱠᱟᱨᱚᱱ ᱛᱮᱜᱮ ᱤᱝᱨᱮᱡᱽ ᱠᱚ ᱞᱟᱹᱭᱫᱟ, ᱱᱚᱣᱟ ᱞᱟᱹᱲᱦᱟᱹᱭ ᱫᱚ ᱱᱚᱰᱮ ᱪᱟᱵᱟᱭ ᱞᱟᱜᱟᱜᱼᱟ, ᱵᱟᱝᱠᱷᱟᱱ ᱵᱷᱟᱨᱚᱛ ᱫᱚ ᱵᱟᱵᱚ ᱥᱟᱥᱚᱱ ᱫᱟᱲᱮᱭᱟᱜᱼᱟ᱾ 1690 ᱥᱟᱞ ᱨᱮ ᱟᱠᱚ ᱠᱚ ᱦᱮᱡ ᱞᱮᱱᱟ, 50 ᱵᱚᱪᱷᱚᱨ ᱯᱚᱨ ᱛᱤᱞᱠᱟᱹᱭ ᱡᱟᱱᱟᱢ ᱞᱮᱱᱟ, 12 ᱵᱚᱪᱷᱚᱨ ᱡᱩᱫᱤ ᱦᱩᱭᱩᱜ ᱠᱷᱟᱱ ᱫᱚ 50, 60, 60 ᱟᱨ ᱱᱚᱛᱮ 10, 70 ᱵᱚᱪᱷᱚᱨ ᱢᱚᱫᱽᱫᱷᱮ ᱨᱮ ᱵᱤᱯᱞᱚᱵ ᱛᱮᱭᱟᱨ ᱞᱮᱱᱟ ᱛᱤᱞᱠᱟᱹᱭ ᱡᱟᱱᱟᱢ ᱞᱮᱱᱛᱮ᱾ ᱱᱩᱭ ᱠᱟᱱᱟᱭ ᱛᱤᱞᱠᱟᱹ ᱢᱩᱨᱢᱩ᱾ ᱱᱤᱛᱚᱜ ᱪᱮᱫ ᱵᱚᱱ ᱧᱮᱞ ᱮᱫᱟ? ᱵᱷᱟᱨᱚᱛ ᱫᱤᱥᱚᱢ ᱪᱟᱹᱲᱤ ᱦᱩᱲᱤ ᱪᱟᱞᱟᱜ ᱠᱟᱱᱟ᱾ ᱛᱤᱞᱠᱟᱹᱭ ᱞᱟᱹᱭ ᱞᱮᱫᱟ ᱢᱤᱫᱴᱟᱝ ᱟᱫᱚᱨᱥᱚ, ᱚᱨᱛᱷᱟᱛ ᱥᱟᱢᱢᱚᱵᱟᱫᱤ ᱫᱤᱥᱚᱢ ᱢᱤᱫᱴᱟᱝ ᱯᱨᱚᱛᱤᱥᱴᱷᱟᱭ ᱞᱟᱜᱟᱜᱼᱟ, ᱱᱮᱥᱚᱱ ᱯᱨᱚᱛᱤᱥᱴᱷᱟᱭ ᱞᱟᱜᱟᱜᱼᱟ᱾ ᱚᱱᱟ ᱡᱟᱹᱛᱤᱭᱚᱛᱟᱵᱟᱫ ᱛᱮᱜᱮ ᱩᱱᱠᱩ 200 ᱥᱮᱱᱟ ᱠᱚᱫᱚ ᱟᱡ ᱮ, 200 ᱦᱩᱞᱜᱟᱹᱨᱤᱭᱟᱹ ᱫᱚ ᱟᱡ ᱮ ᱥᱮᱬᱟ ᱦᱚᱪᱚ ᱞᱮᱫ ᱠᱚ ᱛᱟᱦᱮᱱᱟ᱾ ᱡᱟᱦᱟᱸ ᱨᱮ 200 ᱟᱡ ᱮ ᱥᱮᱬᱟ ᱦᱚᱪᱚ ᱞᱮᱫ ᱛᱟᱦᱮᱱᱟ ᱦᱩᱞᱜᱟᱹᱨᱤᱭᱟᱹ, ᱟᱨ ᱩᱱᱠᱩ ᱟᱛᱮ ᱞᱟᱹᱲᱦᱟᱹᱭ ᱠᱟᱱ ᱛᱟᱦᱮᱱᱟ, ᱚᱸᱰᱮ 388 ᱡᱚᱱ ᱥᱟᱱᱛᱟᱲ ᱦᱩᱞᱜᱟᱹᱨᱤᱭᱟᱹ ᱠᱚ ᱜᱚᱡ ᱮᱱᱟ᱾ ᱟᱡ ᱨᱮᱱ ᱥᱚᱢᱮᱛ ᱟᱨᱦᱚᱸ ᱛᱤᱞᱚᱠᱯᱩᱨ ᱟᱛᱳ ᱢᱟᱭᱟᱢ ᱵᱚᱦᱮᱞ ᱞᱮᱱᱟ᱾ ᱛᱤᱞᱠᱟᱹ ᱢᱩᱨᱢᱩ ᱟᱭᱳ ᱡᱚᱠᱷᱚᱱᱮ ᱨᱩᱣᱟᱹᱜ ᱠᱟᱱ ᱛᱟᱦᱮᱱᱟ, ᱟᱛᱳ ᱜᱷᱮᱨᱟᱣ ᱮᱥᱮᱫ ᱛᱟᱦᱮᱸ ᱠᱟᱱᱟ᱾ ᱛᱤᱞᱠᱟᱹ ᱢᱩᱨᱢᱩ ᱵᱚᱞᱚ ᱢᱟᱱᱮ ᱠᱚ ᱜᱚᱡᱮᱭᱟ, ᱛᱤᱞᱠᱟᱹ ᱵᱟᱭ ᱵᱚᱞᱚ ᱟᱠᱟᱱᱟ᱾ ᱚᱱᱛᱚᱨ ᱵᱷᱤᱛᱨᱤ ᱨᱮ ᱛᱤᱞᱠᱟᱹ ᱢᱩᱨᱢᱩᱣᱟᱜ ᱥᱮᱸᱜᱮᱞ ᱫᱚ ᱡᱩᱞᱩᱜ ᱠᱟᱱ ᱛᱟᱦᱮᱱᱟ᱾ ᱟᱭᱳ, ᱱᱚᱰᱮ ᱢᱟᱹᱡᱷᱤ ᱵᱟᱵᱟ ᱟᱵᱚᱨᱮᱱ ᱵᱚᱭᱦᱟ ᱠᱚ, ᱢᱟᱹᱭ ᱛᱟᱠᱚ, ᱵᱚᱭᱦᱟ ᱛᱟᱠᱚ ᱠᱚ ᱜᱚᱰ ᱟᱫᱮᱭᱟ ᱚᱛ ᱡᱟᱯᱟᱜ ᱠᱟᱛᱮ᱾ ᱩᱱᱤ ᱟᱭᱳ ᱟᱨ ᱵᱟᱵᱟ ᱫᱚ ᱚᱛ ᱡᱟᱯᱟᱜ ᱠᱟᱛᱮ ᱜᱚᱰ ᱟᱹᱠᱤᱱ ᱠᱟᱱᱟᱭ, ᱩᱱᱤ ᱫᱚ ᱫᱷᱟᱹᱨᱛᱤ ᱥᱚᱢᱟᱱᱤᱡ ᱠᱟᱱᱟᱭ᱾ ᱫᱷᱟᱹᱨᱛᱤ ᱡᱟᱯᱟᱜ ᱠᱟᱛᱮ, ᱡᱮᱢᱚᱱ ᱚᱛ ᱡᱟᱯᱟᱜ ᱠᱟᱛᱮ ᱜᱚᱰᱚᱜ ᱠᱟᱱᱟᱭ, ᱢᱟᱱᱮ ᱩᱱᱤ ᱡᱟᱦᱟᱸᱭ ᱜᱚᱰᱟᱭ ᱠᱟᱱᱟ, ᱩᱱᱤ ᱫᱚᱭ ᱫᱷᱟᱹᱨᱛᱤ ᱥᱚᱢᱟᱱᱤᱡ ᱠᱟᱱᱟ ᱟᱨᱠᱤ᱾ ᱩᱱᱤ ᱦᱚᱲᱟᱜ ᱜᱩᱡᱩᱜ ᱠᱟᱱᱟᱭ ᱟᱨ ᱥᱮᱸᱜᱮᱞ ᱴᱩᱴᱤ ᱛᱤᱞᱠᱟᱹ ᱢᱩᱨᱢᱩ ᱥᱮᱫ ᱦᱟᱵᱟᱜ ᱟᱠᱟᱱᱟ᱾ ᱩᱱᱤ ᱠᱚᱲᱟ ᱢᱮᱫ ᱫᱚ ᱟᱨᱟᱜᱚᱜ, ᱵᱟᱝᱠᱷᱟᱱ ᱫᱚ ᱚᱠᱚᱭᱟᱜ ᱟᱨᱟᱜᱚᱜᱼᱟ? ᱛᱚ ᱱᱩᱭ ᱱᱤᱛ ᱡᱟᱦᱟᱸ ᱵᱚ ᱧᱮᱞ ᱠᱟᱱᱟ ᱱᱚᱣᱟ ᱵᱷᱟᱨᱚᱛ ᱫᱤᱥᱚᱢ ᱨᱮ, ᱱᱤᱛᱚᱜ ᱡᱚᱛᱷᱟᱛ ᱢᱟᱹᱱ ᱫᱚ ᱵᱟᱭ ᱧᱟᱢ ᱮᱫᱟ, ᱵᱚᱨᱚᱝ ᱩᱞᱴᱟᱹ ᱥᱮᱫ ᱛᱮ ᱵᱤᱛᱚᱨᱠᱚ ᱪᱟᱞᱟᱜ ᱠᱟᱱᱟ᱾ ᱱᱩᱭ ᱧᱩᱛᱩᱢ ᱛᱮ ᱤᱭᱩᱱᱤᱵᱷᱟᱨᱥᱤᱴᱤ ᱛᱮᱭᱟᱨ ᱟᱠᱟᱱᱟ, ᱢᱮᱱᱠᱷᱟᱱ ᱚᱱᱟ ᱤᱭᱩᱱᱤᱵᱷᱟᱨᱥᱤᱴᱤ ᱨᱮ ᱢᱩᱨᱢᱩ ᱚᱞ ᱫᱚ ᱡᱟᱞᱟ ᱠᱚ ᱵᱩᱡᱽ ᱮᱫᱟ᱾ ᱥᱟᱱᱛᱟᱲ ᱠᱚ ᱦᱩ ᱦᱩ ᱠᱚ ᱨᱟᱠᱟᱵ ᱠᱟᱱᱟ ᱪᱮᱛᱟᱱ ᱥᱮᱫ᱾ ᱯᱨᱮᱥᱤᱰᱮᱱᱴ ᱚᱯᱷ ᱤᱱᱰᱤᱭᱟ ᱛᱷᱮᱠᱮ ᱥᱩᱨᱩ ᱠᱚᱨᱮ, CM, PM ᱛᱷᱮᱠᱮ ᱥᱩᱨᱩ ᱠᱚᱨᱮ, PM ᱫᱚ CM ᱦᱟᱹᱵᱤᱡ ᱥᱩᱨᱩ ᱠᱚᱨᱮ, ᱥᱯᱤᱠᱟᱨ ᱛᱷᱮᱠᱮ ᱥᱩᱨᱩ ᱠᱚᱨᱮ, IAS officer ᱛᱷᱮᱠᱮ ᱥᱩᱨᱩ ᱠᱚᱨᱮ, BDO officer ᱛᱷᱮᱠᱮ ᱥᱩᱨᱩ ᱠᱚᱨᱮ, ᱡᱷᱚᱛᱚ ᱠᱚ ᱞᱟᱦᱟᱜ ᱠᱟᱱᱟ᱾ ᱵᱤᱜᱽᱜᱟᱱᱤ ᱠᱚ ᱞᱟᱦᱟᱜ ᱠᱟᱱᱟ, ᱜᱚᱵᱮᱥᱚᱱᱟ ᱨᱮᱠᱚ ᱞᱟᱦᱟᱜ ᱠᱟᱱᱟ ᱥᱟᱱᱛᱟᱲ ᱠᱚ᱾ ᱱᱩᱠᱩ ᱜᱟᱛᱟᱠ ᱨᱮᱱ ᱠᱟᱱᱟᱭ ᱩᱱᱤ ᱛᱤᱞᱠᱟᱹ ᱢᱩᱨᱢᱩ᱾ ᱤᱝᱨᱮᱡᱽ ᱠᱚ ᱡᱟᱦᱟᱸ ᱠᱚ ᱫᱟᱹᱲ ᱵᱟᱹᱜᱤ ᱦᱚᱴᱚ ᱟᱫᱟ ᱱᱚᱣᱟ ᱫᱤᱥᱚᱢ ᱨᱮ, ᱩᱱᱠᱩ ᱠᱤᱱᱛᱩ ᱟᱹᱫᱤᱢ ᱡᱟᱹᱛᱤ ᱠᱚ ᱵᱟᱠᱚ ᱚᱥᱤᱠᱟᱨ ᱟᱠᱟᱫ ᱠᱚᱣᱟ᱾ 1946 ᱥᱟᱞ ᱨᱮ ᱡᱟᱦᱟᱸ ᱥᱤᱫᱽᱫᱷᱟᱱᱛᱚ ᱦᱩᱭ ᱞᱮᱱ ᱛᱟᱦᱮᱸᱫ, ᱱᱚᱣᱟ ᱵᱷᱟᱨᱚᱛ ᱫᱤᱥᱚᱢ ᱨᱮᱱᱟᱜ ᱥᱟᱫᱷᱤᱱ ᱫᱚ ᱚᱠᱟ ᱞᱮᱠᱟ ᱠᱟᱛᱮ ᱦᱩᱭᱩᱜᱼᱟ, ᱚᱱᱟ ᱫᱤᱥᱚᱢ ᱨᱮ ᱟᱵᱚᱱᱟᱜ ᱦᱚᱸ ᱦᱚᱠᱫᱟᱨ ᱢᱮᱱᱟᱜᱼᱟ᱾ ᱱᱚᱣᱟ ᱠᱟᱛᱷᱟ ᱚᱞ ᱢᱮᱱᱟᱜᱼᱟ᱾ ᱟᱹᱫᱤᱢ ᱠᱚᱣᱟᱜ ᱫᱤᱥᱚᱢ ᱚᱠᱟ ᱦᱤᱞᱳᱜ ᱥᱟᱫᱷᱤᱱᱚᱜᱼᱟ, ᱚᱱᱟ ᱫᱚ 13 ᱛᱟᱹᱨᱤᱠᱷ ᱜᱮ ᱦᱩᱭᱩᱜᱼᱟ᱾ ᱪᱮᱫᱟᱜ? ᱚᱱᱟ 13 ᱛᱟᱹᱨᱤᱠᱷ ᱨᱮ ᱠᱞᱤᱵᱞᱮᱱᱰ ᱥᱟᱦᱮᱵᱽ ᱛᱤᱞᱠᱟᱹ ᱢᱩᱨᱢᱩᱭ ᱛᱩᱧ ᱜᱚᱡ ᱞᱮᱫᱮᱭᱟ᱾ ᱵᱩᱡᱽ ᱫᱟᱢ? ᱱᱟᱜᱟᱢ ᱫᱚ ᱵᱟᱭ ᱢᱤᱛᱷᱭᱟ᱾ ᱡᱟᱦᱟᱸ ᱱᱟᱜᱟᱢ ᱛᱮᱦᱮᱧ ᱫᱟᱯᱟᱞᱚᱜ ᱨᱮᱱᱟᱜ ᱠᱚ ᱪᱮᱥᱴᱟᱭᱮᱫᱟ, ᱟᱫ ᱠᱟᱜ ᱨᱮᱱᱟᱜ ᱠᱚ ᱪᱮᱥᱴᱟᱭᱮᱫᱟ, ᱚᱱᱟ ᱱᱟᱜᱟᱢ ᱫᱚ ᱟᱵᱚ ᱵᱟᱵᱚ ᱫᱟᱯᱟᱞ ᱦᱚᱪᱚᱣᱟᱜᱼᱟ᱾ ᱚᱱᱟ ᱠᱷᱟᱹᱛᱤᱨ ᱜᱮ ᱱᱚᱣᱟ 11 ᱯᱷᱮᱵᱽᱨᱩᱣᱟᱨᱤ ᱢᱟᱱᱟᱣ ᱵᱟᱛᱟᱣ᱾ ᱪᱮᱫ ᱵᱚ ᱢᱟᱱᱟᱣᱟ, ᱪᱮᱫᱟᱜ ᱵᱚ ᱢᱟᱱᱟᱣᱟ, ᱚᱱᱟ ᱛᱮᱜᱮ ᱱᱚᱣᱟ ᱜᱩᱨᱩᱛᱛᱚ ᱠᱟᱱᱟ ᱱᱚᱣᱟ ᱛᱮᱦᱮᱧᱟᱜ ᱫᱤᱱ ᱫᱚ᱾ ᱯᱟᱠᱤᱥᱛᱟᱱ ᱦᱤᱱᱫᱩᱥᱛᱟᱱ ᱡᱩᱫᱤ ᱦᱩᱭ ᱫᱟᱲᱮᱭᱟᱜᱼᱟ, ᱢᱚᱦᱟᱛᱢᱟ ᱜᱟᱱᱫᱷᱤ ᱠᱷᱚᱱᱟᱜ ᱡᱩᱫᱤ ᱜᱚᱰᱥᱮ ᱫᱤᱥᱚᱢ ᱫᱩᱞᱟᱹᱲᱤ ᱥᱮ ᱡᱟᱹᱛᱤᱨ ᱡᱚᱱᱚᱠ ᱦᱩᱭ ᱨᱮᱱᱟᱜ ᱯᱨᱚᱥᱱᱚ ᱨᱟᱠᱟᱵ ᱫᱟᱲᱮᱭᱟᱜᱼᱟ, ᱛᱟᱦᱞᱮ ᱵᱷᱟᱨᱚᱛ ᱫᱤᱥᱚᱢ ᱨᱤᱱᱤᱡ ᱯᱟᱹᱭᱞᱟᱹ ᱦᱩᱞᱜᱟᱹᱨᱤᱭᱟᱹ ᱡᱚᱫᱷᱟ ᱛᱤᱞᱠᱟᱹ ᱢᱩᱨᱢᱩ ᱱᱮᱥᱚᱱ ᱯᱷᱟᱫᱟᱨ ᱪᱮᱫᱟᱜ ᱵᱟᱭ ᱦᱩᱭ ᱫᱟᱲᱮᱭᱟᱜᱼᱟ? ᱵᱷᱟᱨᱚᱛ ᱫᱤᱥᱚᱢ 15 ᱟᱜᱚᱥᱴ ᱥᱟᱹᱫᱷᱤᱱ ᱞᱮᱱ ᱛᱟᱦᱮᱱᱟ᱾ ᱚᱱᱟ 15 ᱟᱜᱚᱥᱴ ᱥᱟᱹᱫᱷᱤᱱ ᱯᱚᱨ, ᱚᱱᱟ 15 ᱟᱜᱚᱥᱴ ᱨᱮᱱᱟᱜ 3 ᱫᱤᱱ ᱯᱚᱨ, ᱚᱨᱛᱷᱟᱛ 15, 16, 17, 18, 18 ᱛᱟᱹᱨᱤᱠᱷ ᱨᱮᱜᱮ ᱵᱷᱟᱜᱚᱞᱯᱩᱨ ᱨᱮᱱ IAS ᱚᱯᱷᱤᱥᱟᱨᱟᱜ ᱫᱟᱲᱮ, ᱢᱟᱱᱮ ᱜᱚᱲᱚ ᱛᱮ ᱵᱷᱟᱨᱚᱛ ᱫᱤᱥᱚᱢ ᱨᱤᱱᱤᱡ ᱦᱳᱢ ᱢᱤᱱᱤᱥᱴᱟᱨ ᱩᱱᱤᱭᱟᱜ ᱢᱩᱨᱛᱤ ᱯᱨᱚᱛᱤᱥᱴᱷᱟᱭ ᱯᱚᱨ ᱩᱱᱤ ᱞᱟᱹᱭ ᱞᱮᱫᱟᱭ, ᱵᱷᱟᱨᱚᱛ ᱫᱤᱥᱚᱢ ᱨᱮᱱ ᱮᱛᱚᱦᱚᱵ ᱦᱩᱞᱜᱟᱹᱨᱤᱭᱟᱹ ᱫᱚ ᱛᱤᱞᱠᱟᱹ ᱢᱩᱨᱢᱩ ᱠᱟᱱᱟᱭ᱾ ᱦᱳᱢ ᱢᱤᱱᱤᱥᱴᱟᱨ, ᱯᱟᱹᱭᱞᱟᱹ ᱥᱚᱨᱟᱥᱴᱨᱚ ᱢᱚᱱᱛᱨᱤ ᱵᱷᱟᱨᱚᱛ ᱫᱤᱥᱚᱢ ᱨᱤᱱᱤᱡ ᱡᱩᱫᱤ ᱞᱟᱹᱭ ᱫᱟᱲᱮᱭᱟᱜᱼᱟ ᱛᱤᱞᱠᱟᱹ ᱢᱩᱨᱢᱩ ᱜᱮ ᱯᱟᱹᱭᱞᱟᱹ ᱮᱛᱚᱦᱚᱵ ᱦᱩᱞᱜᱟᱹᱨᱤᱭᱟᱹ ᱠᱟᱱᱟ ᱟᱹᱫᱤᱢ ᱠᱚᱨᱮᱱ, ᱛᱟᱦᱞᱮ ᱛᱮᱦᱮᱧ ᱚᱱᱟ ᱵᱤᱛᱚᱨᱠᱚ ᱪᱮᱫᱟᱜ ᱩᱞᱴᱟᱹ ᱥᱮᱫ ᱨᱟᱠᱟᱵᱼᱟ? ᱱᱚᱣᱟ ᱨᱮᱱᱟᱜ ᱠᱩᱠᱞᱤ ᱥᱮ ᱱᱚᱣᱟ ᱟᱵᱚ ᱞᱟᱹᱭ ᱞᱟᱜᱟᱣ ᱟᱵᱚᱱᱟ᱾ ᱡᱟᱱᱟᱢ ᱢᱟᱦᱟ ᱢᱟᱱᱟᱣ ᱢᱟᱫᱽᱫᱷᱚᱢ ᱛᱮ ᱛᱤᱞᱠᱟᱹ ᱢᱩᱨᱢᱩ ᱟᱫᱚᱨᱥᱚ, ᱩᱱᱤᱭᱟᱜ ᱤᱛᱤᱦᱟᱥ ᱱᱟᱜᱟᱢ ᱞᱟᱹᱭ ᱨᱮᱱᱟᱜ ᱟᱵᱚ ᱫᱟᱣ ᱵᱚᱱ ᱧᱟᱢ ᱟᱠᱟᱫᱟ᱾ ᱱᱚᱣᱟ ᱫᱚ ᱵᱷᱤᱱᱟᱹ ᱠᱟᱨᱛᱮ ᱚᱱᱛᱚᱨ ᱵᱷᱤᱛᱨᱤ ᱠᱷᱚᱱ ᱟᱨᱚ ᱥᱟᱨᱦᱟᱣ ᱮᱢ ᱫᱚᱨᱠᱟᱨ ᱠᱟᱱᱟ᱾ ᱤᱧ ᱟᱥᱚᱜ ᱟᱹᱧ ᱱᱚᱝᱠᱟᱱᱟᱜ ᱯᱨᱳᱜᱨᱟᱢ ᱟᱨᱚ ᱵᱚᱱ ᱥᱟᱯᱲᱟᱣᱟ, ᱥᱟᱯᱲᱟᱣ ᱛᱟᱵᱚᱱ ᱯᱮ᱾ ᱪᱮᱫᱟᱜ ᱟᱵᱚᱨᱮᱱ ᱦᱚᱲ ᱵᱟᱠᱚ ᱵᱟᱲᱟᱭᱟ ᱱᱟᱜᱟᱢ? ᱚᱞ ᱛᱚᱞ ᱯᱩᱛᱷᱤ ᱨᱮ ᱪᱮᱫ ᱚᱞᱚᱜ ᱠᱟᱱᱟ, ᱥᱟᱹᱨᱤ ᱱᱟᱜᱟᱢ ᱪᱮᱫ ᱠᱟᱱᱟ, ᱟᱵᱚ ᱱᱚᱣᱟ ᱦᱚᱠᱫᱟᱨ ᱛᱤᱱᱟᱹᱜ ᱛᱟᱵᱚᱱ ᱱᱚᱣᱟ ᱫᱤᱥᱚᱢ ᱨᱮ, ᱱᱚᱣᱟ ᱠᱚᱫᱚ ᱵᱟᱲᱟᱭ ᱫᱚᱨᱠᱟᱨ ᱠᱟᱱᱟ᱾ ᱱᱚᱣᱟ ᱡᱩᱫᱤ ᱵᱟᱵᱚᱱ ᱵᱟᱲᱟᱭ ᱫᱟᱲᱮᱭᱟᱜᱼᱟ, ᱱᱚᱝᱠᱟᱱ ᱟᱠᱷᱲᱟ ᱠᱷᱚᱱ ᱜᱮᱵᱚᱱ ᱵᱟᱲᱟᱭ ᱫᱟᱲᱮᱭᱟᱜᱼᱟ᱾ ᱟᱵᱚ ᱛᱮᱦᱮᱧ ᱯᱷᱚᱴᱮᱱᱥᱤ ᱟᱵᱚᱱᱟᱜ ᱡᱟᱭᱜᱟ ᱨᱮ ᱚᱞᱚᱜᱼᱟ, ᱪᱮᱫᱟᱜ ᱚᱞᱚᱜᱼᱟ? ᱯᱷᱚᱴᱮᱱᱥᱤ ᱵᱚᱞᱮ ᱢᱤᱫᱴᱟᱝ ᱡᱟᱭᱜᱟ ᱫᱚᱞᱤᱞ ᱨᱮ ᱚᱞᱚᱜᱼᱟ, ᱡᱟᱹᱛᱤ ᱥᱟᱱᱛᱟᱞ ᱚᱞ ᱞᱮᱱᱠᱷᱟᱱ ᱜᱮ ᱯᱷᱚᱴᱮᱱᱥᱤ ᱚᱞᱚᱜᱼᱟ᱾ ᱪᱮᱫᱟᱜ? ᱚᱱᱟ ᱯᱷᱚᱴᱮᱱᱥᱤ ᱡᱟᱭᱜᱟ ᱫᱚ ᱵᱟᱢ ᱦᱟᱛᱟᱣ ᱫᱟᱲᱮᱭᱟᱜᱼᱟ᱾ ᱡᱟᱦᱟᱸ ᱡᱟᱭᱜᱟ ᱨᱮ ᱯᱷᱚᱴᱮᱱᱥᱤ ᱚᱞ ᱛᱟᱦᱮᱱᱟ, ᱚᱱᱟ ᱫᱚ ᱵᱟᱢ ᱦᱟᱛᱟᱣ ᱫᱟᱲᱮᱭᱟᱜᱼᱟ᱾ ᱱᱚᱣᱟ ᱫᱚ ᱟᱹᱨᱤ ᱠᱟᱱᱟ᱾ ᱢᱮᱱᱠᱷᱟᱱ ᱛᱮᱦᱮᱧ ᱟᱯᱮ ᱡᱩᱫᱤ ᱯᱮ ᱧᱮᱞᱟ, ᱫᱮᱣᱪᱟ ᱯᱟᱪᱟᱢᱤ ᱫᱟᱞ ᱠᱟᱛᱮ ᱦᱚᱲ ᱠᱚ ᱞᱟᱜᱟᱭᱮᱫ ᱠᱚᱣᱟ ᱟᱨ ᱦᱟᱛᱟᱜ ᱠᱟᱱᱟ᱾ ᱟᱢ ᱡᱮ ᱵᱟᱠᱚ ᱞᱟᱜᱟ ᱢᱮᱭᱟ, ᱱᱚᱣᱟ ᱵᱟᱝ ᱦᱩᱭ ᱫᱟᱲᱮᱭᱟᱜᱼᱟ᱾ ᱟᱹᱫᱤᱢ ᱠᱚᱣᱟᱜ ᱦᱟᱣᱛ ᱦᱟᱥᱟ ᱫᱚ ᱵᱟᱭ ᱠᱤᱨᱤᱧ ᱟᱹᱠᱷᱨᱤᱧᱚᱜᱼᱟ, ᱱᱚᱣᱟ ᱫᱚ ᱵᱮᱵᱚᱥᱛᱷᱟ ᱢᱮᱱᱟᱜᱼᱟ᱾ ᱟᱢ ᱡᱩᱫᱤᱢ ᱚᱠᱚᱨᱢᱚᱱᱚᱜ ᱠᱷᱟᱱ, ᱟᱢ ᱡᱩᱫᱤᱢ ᱵᱟᱝ ᱵᱩᱡᱽ ᱠᱷᱟᱱᱮᱢ, ᱟᱢᱟᱜ ᱵᱟᱰᱟᱭ ᱡᱩᱫᱤ ᱵᱟᱝ ᱛᱟᱦᱮᱱ ᱠᱷᱟᱱ, ᱟᱢ ᱫᱚᱠᱚ ᱮᱲᱮ ᱢᱮᱭᱟ᱾ ᱟᱨ ᱵᱟᱠᱷᱟᱱ ᱟᱢᱮᱢ ᱵᱟᱰᱟᱭ ᱠᱟᱜ ᱨᱮᱦᱚᱸ ᱟᱢ ᱡᱳᱨ ᱠᱟᱛᱮ ᱠᱚ ᱮᱲᱮ ᱢᱮᱭᱟ᱾ ᱚᱱᱟᱛᱮ ᱟᱵᱚ ᱟᱵᱚᱛᱮ ᱟᱵᱚᱱᱟᱜ ᱡᱩᱢᱤᱫᱚᱜ ᱞᱟᱜᱟᱣ ᱫᱚᱨᱠᱟᱨ᱾ ᱥᱟᱱᱟᱢ ᱟᱛᱳ ᱨᱮ ᱱᱚᱝᱠᱟᱱ ᱛᱤᱞᱠᱟᱹ ᱢᱩᱨᱢᱩᱣᱟᱜ ᱡᱟᱱᱟᱢ ᱢᱟᱦᱟ ᱯᱟᱞᱚᱱ ᱫᱚᱨᱠᱟᱨ, 30 ᱡᱩᱱ ᱯᱟᱞᱚᱱ ᱫᱚᱨᱠᱟᱨ, 15 ᱱᱚᱵᱷᱮᱢᱵᱚᱨ ᱵᱤᱨᱥᱟ ᱢᱩᱱᱰᱟᱣᱟᱜ ᱡᱟᱱᱟᱢ ᱢᱟᱦᱟ ᱯᱟᱞᱚᱱ ᱫᱚᱨᱠᱟᱨ᱾ ᱛᱟᱦᱚᱞᱮ ᱠᱷᱟᱱ ᱟᱵᱚ ᱡᱟᱹᱛᱤ ᱨᱮᱱ ᱦᱚᱲ ᱟᱵᱚ ᱵᱚᱱ ᱮᱵᱷᱮᱱ ᱫᱟᱲᱮᱭᱟᱠᱚᱣᱟ᱾ ᱟᱨ ᱥᱚᱢᱟᱡᱽ ᱥᱟᱹᱨᱭᱟᱹᱲ ᱡᱟᱦᱟᱸ ᱠᱟᱱᱟ, ᱚᱱᱟ ᱦᱚᱸ ᱟᱵᱚ ᱵᱚᱱ ᱥᱮᱬᱟᱭᱟ᱾ ᱟᱛᱳ ᱢᱚᱬᱮ ᱵᱟᱵᱟ ᱠᱚᱣᱟᱜ ᱡᱟᱦᱮᱨ ᱨᱮᱱᱟᱜ ᱥᱟᱹᱨᱭᱟᱹᱲ, ᱟᱛᱳ ᱨᱮᱱᱟᱜ ᱥᱟᱹᱨᱭᱟᱹᱲ, ᱟᱵᱚ ᱥᱚᱢᱟᱡᱽ ᱥᱤᱥᱴᱮᱢ ᱨᱮᱱᱟᱜ ᱥᱟᱹᱨᱭᱟᱹᱲ, ᱥᱟᱱᱟᱢ ᱠᱚ ᱚᱱᱟ ᱡᱟᱭᱜᱟ ᱠᱷᱚᱱᱟᱜ ᱜᱮᱵᱚᱱ ᱦᱤᱡᱩᱜᱼᱟ᱾ ᱱᱚᱣᱟ ᱠᱚᱜᱮ ᱛᱮᱦᱮᱧᱟᱜ ᱜᱟᱞᱢᱟᱨᱟᱣ ᱨᱮᱱᱟᱜ ᱢᱩᱞ ᱵᱤᱥᱚᱭ ᱫᱚ᱾ ᱫᱚᱢᱮ ᱠᱟᱛᱷᱟ ᱵᱟᱹᱧ ᱡᱤᱞᱤᱧᱟ, ᱮᱢᱱᱤ ᱛᱮᱜᱮ ᱢᱟᱫᱽᱫᱷᱚᱢᱤᱠ ᱯᱚᱨᱤᱠᱠᱷᱟ ᱪᱟᱞᱟᱜ ᱠᱟᱱᱟ, ᱚᱠᱛᱚ ᱟᱹᱰᱤ ᱵᱚᱱ ᱯᱚᱞᱚᱢ ᱟᱠᱟᱫᱟ᱾ ᱛᱮᱦᱮᱧ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ ᱠᱚ, ᱧᱮᱧᱮᱞᱤᱭᱟᱹ ᱠᱚ, ᱱᱚᱣᱟ ᱟᱛᱳ ᱨᱮᱱ ᱡᱩᱜᱩᱵᱟᱱ ᱠᱚᱲᱟ ᱠᱚ, ᱡᱟᱦᱟᱸᱭᱟᱜ ᱩᱫᱽᱫᱳᱜᱽ ᱛᱮ ᱛᱮᱦᱮᱧ ᱱᱚᱰᱮ ᱛᱮᱭᱟᱨ, ᱢᱟᱱᱮ ᱢᱟᱱᱟᱣ ᱟᱠᱷᱲᱟ ᱯᱮ ᱛᱮᱭᱟᱨ ᱟᱠᱟᱫ ᱛᱟᱵᱚᱱᱟ, ᱵᱟᱵᱟ ᱛᱤᱞᱠᱟᱹ, ᱱᱚᱜᱼᱚᱭ ᱡᱮ ᱱᱩᱭᱟᱜ ᱡᱟᱱᱟᱢ ᱢᱟᱦᱟ ᱢᱟᱱᱟᱣ ᱢᱟᱫᱽᱫᱷᱚᱢ ᱛᱮ ᱛᱤᱞᱠᱟᱹ ᱢᱩᱨᱢᱩᱣᱟᱜ ᱟᱫᱚᱨᱥᱚ, ᱩᱱᱤᱭᱟᱜ ᱤᱛᱤᱦᱟᱥ ᱱᱟᱜᱟᱢ ᱞᱟᱹᱭ ᱨᱮᱱᱟᱜ ᱟᱵᱚ ᱫᱟᱣ ᱵᱚᱱ ᱧᱟᱢ ᱟᱠᱟᱫᱟ, ᱱᱚᱣᱟ ᱫᱚ ᱵᱷᱤᱱᱟᱹ ᱠᱟᱨᱛᱮ ᱚᱱᱛᱚᱨ ᱵᱷᱤᱛᱨᱤ ᱠᱷᱚᱱ ᱟᱨᱦᱚᱸ ᱥᱟᱨᱦᱟᱣ ᱮᱢ ᱫᱚᱨᱠᱟᱨ ᱠᱟᱱᱟ᱾ ᱟᱫᱚ ᱢᱩᱪᱟᱹᱫ ᱨᱮ ᱱᱤᱱᱟᱹᱜ ᱜᱤᱧ ᱞᱟᱹᱭᱟ, ᱵᱟᱵᱟ ᱛᱤᱞᱠᱟᱹ ᱢᱩᱨᱢᱩ ᱫᱚ ᱟᱵᱚᱨᱮᱱ ᱟᱫᱚᱨᱥᱚ ᱠᱟᱱᱟᱭ, ᱠᱷᱟᱹᱞᱤ ᱟᱵᱚᱨᱮᱱ ᱫᱚ ᱵᱟᱝ ᱠᱟᱱᱟᱭ, ᱜᱚᱴᱟ ᱵᱷᱟᱨᱚᱛ ᱫᱤᱥᱚᱢ ᱨᱮᱱ ᱟᱫᱚᱨᱥᱚ ᱠᱟᱱᱟᱭ᱾ ᱠᱷᱟᱹᱞᱤ ᱵᱷᱟᱨᱚᱛ ᱫᱤᱥᱚᱢ ᱥᱩᱢᱩᱝ ᱦᱚᱸ ᱵᱟᱝ ᱠᱟᱱᱟᱭ, ᱜᱚᱴᱟ ᱫᱷᱟᱹᱨᱛᱤ ᱨᱮᱱ ᱟᱫᱚᱨᱥᱚ ᱠᱟᱱᱟᱭ᱾ ᱪᱮᱫᱟᱜ ᱟᱫᱚᱨᱥᱚ ᱠᱟᱱᱟᱭ? ᱪᱮᱫ ᱪᱤᱠᱟᱹ ᱞᱮᱫᱟᱭ? ᱪᱮᱫ ᱮ ᱩᱫᱩᱜ ᱞᱮᱫᱟ? ᱚᱱᱟ ᱠᱚ ᱩᱫᱩᱜ ᱠᱟᱜ ᱨᱮᱱᱟᱜ ᱫᱟᱭ ᱫᱚ ᱟᱵᱚᱣᱟᱜ ᱠᱟᱱᱟ᱾ ᱥᱟᱱᱟᱢ ᱠᱚᱛᱮ ᱚᱱᱟ ᱠᱟᱹᱢᱤ ᱵᱚᱱ ᱯᱩᱨᱟᱹᱣᱟ᱾ ᱢᱟ ᱥᱟᱱᱟᱢ ᱠᱚ ᱦᱮᱡ ᱥᱮᱴᱮᱨ ᱟᱠᱟᱱ ᱜᱚ ᱵᱟᱵᱟ, ᱵᱚᱭᱦᱟ ᱢᱤᱥᱤ, ᱱᱚᱣᱟ ᱟᱛᱳ ᱨᱮᱱ ᱢᱟᱹᱡᱷᱤ ᱵᱟᱵᱟ, ᱱᱚᱣᱟ ᱵᱟᱦᱟ ᱡᱟᱹᱞᱤ ᱠᱞᱟᱵᱽ ᱨᱮᱱ ᱥᱟᱸᱜᱮ ᱥᱚᱦᱮᱫ ᱠᱚ, ᱥᱟᱱᱟᱢ ᱠᱚ ᱴᱷᱮᱱ ᱜᱮ, ᱥᱟᱱᱟᱢ ᱠᱚᱜᱮ ᱡᱚᱦᱟᱨ᱾ ᱵᱟᱵᱟ ᱛᱤᱞᱠᱟᱹ ᱢᱩᱨᱢᱩ ᱦᱤᱛ ᱞᱟᱹᱭ, ᱟᱨᱤᱧ ᱞᱟᱹᱭᱟ ᱠᱟᱹᱴᱤᱡ, ᱥᱟᱱᱟᱢ ᱠᱚᱜᱮ ᱞᱟᱹᱭ ᱛᱟᱵᱚᱱ ᱯᱮ᱾ ᱵᱤᱨ ᱵᱟᱱᱴᱟ ᱵᱟᱵᱟ ᱛᱤᱞᱠᱟᱹ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱤᱨ ᱵᱟᱱᱴᱟ ᱵᱟᱵᱟ ᱛᱤᱞᱠᱟᱹ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱷᱟᱨᱚᱛ ᱫᱤᱥᱚᱢ ᱨᱮᱱ ᱯᱷᱩᱨᱜᱟᱹᱞ ᱞᱟᱹᱲᱦᱟᱹᱭ ᱨᱮᱱ ᱯᱟᱹᱭᱞᱟᱹ ᱡᱳᱫᱷᱟ ᱵᱟᱵᱟ ᱛᱤᱞᱠᱟᱹ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱫᱤᱥᱚᱢ ᱨᱮᱱ ᱯᱟᱹᱭᱞᱟᱹ ᱦᱩᱞᱜᱟᱹᱨᱤᱭᱟᱹ ᱡᱳᱫᱷᱟ ᱵᱟᱵᱟ ᱛᱤᱞᱠᱟᱹ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱚᱦᱟᱨ᱾